BSCI ᱨᱮᱱ ᱪᱮᱭᱟᱨ ᱢᱟᱱᱚᱛᱤᱭᱟᱹ ᱥᱩᱪᱤᱛᱨᱟ ᱦᱟᱸᱥᱫᱟ ᱱᱚᱣᱟ ᱢᱟᱭᱠᱨᱳᱯᱷᱳᱱ ᱤᱧ ᱪᱟᱞ ᱟᱭ ᱠᱟᱱᱟ᱾ ᱥᱟᱹᱜᱩᱱ ᱥᱤᱸᱜᱟᱹᱲ᱾ ᱡᱚᱦᱟᱨ ᱜᱮ ᱥᱟᱱᱟᱢ ᱠᱚ᱾ ᱱᱤᱛᱚᱜ ᱦᱟᱹᱛᱤ ᱞᱮᱠᱟᱱ ᱥᱚᱨᱦᱟᱭ ᱯᱚᱨᱚᱵᱽ ᱫᱟᱨᱟᱭ ᱠᱟᱱᱟ᱾ ᱚᱱᱟᱛᱮ ᱥᱚᱨᱦᱟᱭ ᱯᱚᱨᱚᱵᱽ ᱨᱮᱱᱟᱜ ᱥᱟᱹᱜᱩᱱ ᱡᱚᱦᱟᱨ ᱥᱟᱱᱟᱢ ᱠᱚ ᱪᱟᱞ ᱟᱵᱚᱱ ᱠᱟᱱᱟ᱾ ᱮᱛᱚᱦᱚᱵ ᱨᱮ ᱟᱵᱚᱨᱮᱱ ᱟᱹᱭᱩᱨᱤᱭᱟᱹ ᱠᱚ, ᱟᱵᱚ ᱠᱚ ᱥᱩᱛᱩᱜ ᱟᱠᱟᱫ ᱵᱚᱱ, ᱟᱵᱚᱨᱮᱱ ᱦᱟᱯᱲᱟᱢ ᱠᱚ, ᱚᱱᱚᱞᱤᱭᱟᱹ, ᱚᱱᱚᱬᱦᱤᱭᱟᱹ, ᱡᱟᱦᱟᱸᱭ ᱠᱚᱠᱚ ᱵᱚᱸᱜᱟ ᱛᱟᱞᱟ ᱟᱠᱟᱱᱟ, ᱩᱱᱠᱩ ᱵᱚᱸᱜᱟ ᱵᱟᱨᱟᱵᱟᱹᱨᱤ ᱥᱟᱱᱟᱢ ᱠᱚᱴᱷᱮᱱ ᱜᱮ ᱤᱧᱟᱹᱜ ᱚᱛ ᱡᱟᱯᱟᱜ ᱜᱚᱰ ᱡᱚᱦᱟᱨ ᱤᱧ ᱪᱟᱞ ᱮᱫᱟ᱾ ᱚᱱᱟ ᱥᱟᱶᱛᱮ ᱛᱮᱦᱮᱧᱟᱜ ᱡᱟᱦᱟᱸ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ ᱥᱮᱨᱢᱟ ᱯᱩᱨᱟᱹᱣ ᱥᱮᱢᱞᱮᱫ ᱨᱮ ᱥᱮᱴᱮᱨ ᱟᱠᱟᱱ ᱟᱹᱰᱤ ᱢᱟᱹᱱᱟᱱ, ᱟᱹᱰᱤ ᱢᱟᱱᱚᱛᱟᱱ, ᱟᱹᱰᱤ ᱜᱟᱹᱠᱷᱩᱲᱟᱱ ᱚᱱᱚᱞᱤᱭᱟᱹ, ᱚᱱᱚᱲᱦᱤᱭᱟᱹ, ᱥᱟᱶᱛᱟ ᱥᱟᱶᱦᱮᱫ ᱯᱟᱹᱨᱥᱤ ᱫᱩᱞᱟᱹᱲᱤᱭᱟᱹ ᱥᱟᱱᱟᱢ ᱠᱚᱜᱮ ᱤᱧᱟᱹᱜ ᱚᱛ ᱡᱟᱯᱟᱜ ᱜᱚᱰ ᱡᱚᱦᱟᱨ᱾ ᱟᱨ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱴᱷᱮᱱ ᱫᱚ ᱤᱧᱟᱹᱜ ᱚᱱᱛᱚᱨ ᱜᱟᱹᱦᱤᱨ ᱠᱷᱚᱱᱟᱜ ᱪᱚᱜ ᱪᱮᱨᱮᱡ ᱥᱚᱦᱟᱜ ᱫᱩᱞᱟᱹᱲ᱾ ᱥᱟᱹᱨᱤᱜᱮ, ᱱᱚᱣᱟ ᱦᱟᱹᱨᱤ ᱦᱟᱹᱨᱭᱟᱹᱲ ᱞᱮᱸᱜᱮᱫ ᱫᱷᱟᱹᱨᱛᱤ ᱯᱩᱨᱤ ᱨᱮ ᱡᱟᱦᱟᱸ ᱜᱮ ᱥᱤᱨᱡᱚᱱ ᱟᱠᱟᱱᱟ, ᱚᱱᱟ ᱫᱚ ᱡᱷᱚᱛᱚ ᱜᱮ ᱱᱟᱯᱟᱭᱟ, ᱡᱷᱚᱛᱚ ᱜᱮ ᱵᱩᱜᱤᱭᱟ ᱟᱨ ᱡᱷᱚᱛᱚ ᱜᱮ ᱥᱟᱹᱜᱩᱱᱟᱱᱟ᱾ ᱥᱟᱱᱟᱢᱟᱜ ᱜᱮ ᱡᱟᱦᱟᱸ ᱜᱮ ᱥᱚᱨᱮᱥ ᱥᱤᱨᱡᱚᱱ, ᱚᱱᱟ ᱫᱚ ᱟᱫᱷᱟ ᱥᱮ ᱛᱟᱨᱟ ᱫᱚ ᱛᱤᱨᱞᱟᱹ ᱫᱟᱲᱮᱛᱮ ᱟᱨ ᱟᱫᱷᱟ ᱫᱚ ᱠᱚᱲᱟ ᱦᱚᱯᱚᱱ ᱥᱮ ᱵᱟᱵᱟ ᱦᱚᱲᱟᱜ ᱫᱟᱲᱮᱛᱮ᱾ ᱱᱚᱣᱟ ᱵᱟᱱᱟᱨ ᱫᱟᱲᱮ ᱢᱤᱫ ᱠᱟᱛᱮ ᱜᱮ ᱱᱚᱣᱟ ᱦᱟᱦᱟᱲᱟ ᱫᱷᱟᱹᱨᱛᱤ ᱯᱩᱨᱤ, ᱱᱚᱣᱟ ᱱᱟᱱᱦᱟ ᱥᱤᱨᱡᱚᱱ ᱡᱟᱦᱟᱸ ᱧᱮᱞᱛᱮ ᱢᱚᱱᱮ ᱡᱤᱣᱤ ᱵᱷᱟᱹᱲᱩᱢᱵᱷᱟᱜ ᱩᱛᱟᱹᱨᱚᱜᱼᱟ᱾ ᱮᱱᱛᱮ ᱨᱮᱦᱚᱸ ᱟᱭᱳ, ᱟᱭᱳ ᱫᱚ ᱢᱤᱫ ᱛᱤᱨᱞᱟᱹ᱾ ᱡᱟᱦᱟᱸᱭ ᱫᱚ ᱢᱟᱭᱟᱢ ᱫᱚᱨᱭᱟ ᱠᱷᱚᱱᱟᱜ ᱡᱤᱣᱤ ᱵᱟᱹᱲᱤ ᱛᱚᱯᱟᱜ ᱠᱟᱛᱮ ᱟᱸᱡᱽᱞᱮ ᱛᱤᱨᱮ ᱥᱮᱯᱮᱧ ᱠᱟᱛᱮ ᱱᱚᱣᱟ ᱵᱚᱥᱢᱚᱛᱟ ᱨᱮᱱᱟᱜ ᱢᱚᱱᱮ ᱵᱷᱩᱞᱟᱹᱣ ᱢᱳᱦᱱᱤ ᱢᱟᱭᱟ ᱨᱩᱯ ᱢᱚᱦᱚᱞ ᱨᱩᱯ ᱠᱚᱛᱷᱟ ᱞᱮᱠᱟᱜᱮ ᱦᱨᱤᱫᱚᱭ ᱫᱟᱜ ᱟᱹᱨᱥᱤ ᱨᱮ ᱡᱷᱟᱞᱠᱟᱣ ᱟᱠᱟᱫᱟᱭ ᱡᱮᱜᱮᱫ ᱡᱮᱜᱮᱫ ᱢᱚᱦᱮ ᱯᱚᱨᱟᱭᱱᱤ ᱞᱤᱠᱤᱲ ᱞᱤᱠᱤᱲ ᱦᱤᱞᱟᱹᱜ ᱞᱮᱠᱟ᱾ ᱛᱮᱦᱮᱧᱟᱜ ᱱᱚᱣᱟ ᱟᱠᱷᱲᱟ ᱫᱚ ᱩᱱᱠᱩ ᱛᱤᱨᱞᱟᱹ ᱠᱚᱣᱟᱜ ᱛᱮᱜᱮ, ᱟᱨ ᱚᱱᱟ ᱥᱟᱶᱛᱮ ᱟᱵᱚᱨᱮᱱ ᱟᱜᱟᱢᱤᱭᱟᱹ ᱡᱩᱣᱟᱹᱱ ᱠᱚᱣᱟᱜ᱾ ᱵᱟᱵᱟ ᱫᱚ ᱜᱳᱢᱦᱮᱲ ᱦᱮᱢᱟᱞ ᱵᱟᱲᱮ ᱩᱢᱩᱞ ᱢᱤᱫᱴᱮᱱ ᱟᱥᱨᱟ ᱪᱟᱛᱚᱢ ᱩᱢᱩᱞ ᱞᱮᱠᱟᱭ ᱯᱷᱩᱴᱟᱹᱣ ᱥᱟᱹᱨᱤ ᱠᱚᱜᱼᱟ᱾ ᱫᱟᱜ ᱡᱟᱹᱯᱩᱫ ᱞᱚᱞᱚ ᱥᱤᱛᱩᱝ ᱦᱚᱭ ᱞᱚᱞᱚ ᱠᱷᱚᱱᱮ ᱫᱩᱜ ᱫᱟᱨᱟᱢ ᱢᱮᱭᱟ᱾ ᱢᱮᱱᱠᱷᱟᱱ ᱟᱭᱳ ᱫᱚ ᱨᱮᱭᱟᱲ ᱜᱟᱰᱟ ᱫᱟᱜ ᱞᱮᱠᱟ ᱡᱤᱣᱤ ᱨᱮᱱᱟᱜ ᱛᱮᱛᱟᱝ ᱢᱟᱨᱠᱚᱛᱟ, ᱡᱟᱦᱟᱸ ᱵᱟᱝᱠᱷᱟᱱ ᱜᱮ ᱡᱤᱣᱤ ᱵᱟᱝ ᱡᱟᱱᱟᱢᱚᱜᱼᱟ᱾ ᱟᱭᱳ ᱵᱟᱵᱟᱣᱟᱜ ᱫᱩᱞᱟᱹᱲ ᱥᱚᱦᱟᱜ ᱫᱚ ᱵᱟᱨᱟᱵᱟᱨᱤ ᱜᱮᱭᱟ᱾ ᱮᱱᱛᱮ ᱨᱮᱦᱚᱸ ᱪᱮᱫᱟᱜ ᱪᱚ ᱟᱭᱳ ᱫᱩᱞᱟᱹᱲ ᱨᱮᱫᱚ ᱟᱹᱰᱤ ᱟᱹᱛᱷᱟᱹᱱ ᱢᱤᱫᱴᱟᱝ ᱵᱷᱚᱨᱥᱟ ᱧᱟᱢᱚᱜᱼᱟ᱾ ᱟᱭᱳ ᱠᱚᱲᱟᱢ ᱠᱚᱞᱮ ᱨᱮ ᱜᱩᱸᱜᱩᱫ ᱩᱠᱩ ᱞᱮᱱᱠᱷᱟᱱ ᱤᱧ ᱢᱚᱱᱮᱭᱟ ᱪᱮᱫᱟᱜ ᱪᱚ ᱯᱮᱨᱟᱰᱟᱭᱤᱥ ᱨᱤᱧ ᱢᱟᱞᱠᱟᱜ ᱠᱟᱱ ᱞᱮᱠᱟᱧ ᱵᱩᱡᱷᱟᱹᱣᱟ᱾ ᱟᱭᱳᱣᱟᱜ ᱫᱩᱞᱟᱹᱲ ᱢᱟᱭᱟ ᱫᱚ ᱚᱜᱚᱢ ᱫᱚᱨᱭᱟ ᱞᱮᱠᱟᱜᱮ ᱩᱛᱷᱟᱹᱭ ᱜᱮᱭᱟ, ᱡᱟᱦᱟᱸ ᱡᱚᱠᱷᱟ ᱛᱮ ᱵᱟᱝ ᱯᱩᱨᱟᱹᱜᱼᱟ᱾ ᱟᱭᱟᱜ ᱟᱛᱟᱝ ᱟᱧᱪᱟᱨ ᱨᱮ ᱦᱟᱹᱵᱩᱫ ᱩᱠᱩᱭᱟᱭ ᱚᱲᱟᱜ ᱫᱩᱣᱟᱹᱨ ᱜᱷᱟᱨᱚᱸᱡᱽ ᱥᱚᱝᱥᱟᱨ, ᱫᱩᱠ ᱢᱩᱦᱤᱢ ᱨᱮᱱᱟᱜ ᱡᱚᱡᱚᱲᱟᱣ ᱦᱟᱹᱥᱩ, ᱡᱮᱞᱮᱠᱟ ᱠᱚᱸᱰᱚᱜ ᱢᱮᱱᱛᱮ ᱱᱟᱹᱰᱨᱤ ᱦᱟᱱᱟ ᱥᱟᱦᱟ ᱨᱮ ᱰᱷᱟᱠᱟ ᱯᱟᱨᱚᱢ ᱫᱟᱲᱮᱭᱟᱜᱼᱟ, ᱚᱱᱠᱟᱜᱮ ᱠᱩᱥᱤ ᱨᱟᱹᱥᱠᱟᱹ ᱨᱮᱦᱚᱸ ᱚᱱᱠᱟᱜᱮ ᱟᱹᱰᱤ ᱥᱤᱯᱤᱵᱤᱞ ᱦᱮᱲᱮᱢ ᱫᱩᱞᱟᱹᱲ ᱢᱮᱥᱟ ᱦᱟᱯᱟᱴᱤᱧᱟᱭ ᱱᱚᱣᱟ ᱢᱟᱦᱟ ᱫᱩᱱᱤᱭᱟᱹ ᱨᱮ᱾ ᱟᱨ ᱢᱩᱠᱛᱤ ᱞᱮᱠᱟᱜᱮ ᱠᱚᱲᱟᱢ ᱠᱷᱟᱹᱞᱤ ᱨᱮ ᱯᱚᱴᱚᱢ ᱩᱠᱩ ᱠᱟᱛᱮ ᱡᱤᱣᱤ ᱡᱟᱱᱟᱢᱟ᱾ ᱟᱨ ᱚᱱᱟ ᱡᱤᱣᱤ ᱚᱢᱵᱟ ᱤᱠᱲᱩᱢ ᱠᱟᱰᱟ ᱠᱟᱰᱟ ᱛᱮ ᱪᱟᱪᱚ ᱪᱤᱨᱜᱟᱹᱞᱚᱜᱼᱟ᱾ ᱠᱮᱴᱮᱡ ᱦᱟᱥᱟ ᱨᱮ ᱢᱤᱢᱤᱫᱴᱟᱝ ᱫᱟᱲ ᱢᱟᱠᱟᱲ ᱯᱤᱞᱯᱷᱟᱹᱭ ᱛᱮᱭᱟᱨ ᱠᱚᱣᱟ᱾ ᱡᱟᱦᱟᱸᱭ ᱫᱚ ᱟᱵᱚᱨᱮᱱ ᱟᱜᱟᱢᱤᱭᱟᱹ᱾ ᱟᱹᱰᱤ ᱯᱟᱹᱨᱩᱠᱷᱤᱭᱟᱹ ᱞᱟᱹᱣᱲᱤᱭᱟᱹ ᱞᱮᱠᱟᱜᱮ ᱚᱜᱚᱢ ᱫᱚᱨᱭᱟ ᱨᱮ ᱵᱟᱨ ᱛᱤ ᱛᱮ ᱰᱟᱹᱰᱩ ᱠᱚ ᱞᱟᱜᱟ ᱟᱨ ᱥᱚᱨᱮᱥ ᱴᱷᱟᱶ ᱨᱮ ᱥᱮᱴᱮᱨᱚᱜ ᱨᱮᱱᱟᱜ ᱢᱚᱱᱥᱩᱵᱟᱹ ᱠᱟᱛᱮ ᱜᱮ ᱠᱩᱨᱩᱢᱩᱴᱩ ᱨᱮᱠᱚ ᱪᱷᱩᱴᱟᱹᱣ ᱠᱚᱜᱼᱟ᱾ ᱚᱠᱚᱭᱟᱜ ᱠᱟᱛᱷᱟᱧ ᱞᱟᱹᱭ ᱮᱫᱟ ᱢᱮᱱ ᱯᱮᱥᱮ? ᱡᱟᱹᱱᱤᱡ ᱯᱮ ᱟᱸᱡᱚᱢ ᱫᱟᱲᱮᱭᱟᱜᱼᱟ ᱥᱮ ᱯᱮ ᱟᱹᱱᱟᱹᱭᱠᱟᱹᱣᱮᱫ ᱜᱮᱭᱟ? ᱤᱧ ᱫᱚ ᱩᱱᱠᱩᱣᱟᱜ ᱠᱟᱛᱷᱟᱧ ᱞᱟᱹᱭᱮᱫᱼᱟ, ᱟᱵᱚᱨᱮᱱ ᱡᱩᱣᱟᱹᱱ ᱠᱚᱣᱟᱜ ᱠᱟᱛᱷᱟ, ᱡᱟᱦᱟᱸᱭ ᱠᱚᱣᱟᱜ ᱛᱟᱹᱨᱤ ᱨᱮ ᱟᱵᱚᱣᱟᱜ ᱟᱜᱟᱢ, ᱡᱟᱦᱟᱸᱭ ᱠᱚᱣᱟᱜ ᱛᱟᱲᱟᱢ ᱛᱤᱱᱟᱹᱜ ᱜᱮ ᱠᱮᱴᱮᱡᱚᱜᱼᱟ, ᱟᱵᱚᱣᱟᱜ ᱥᱟᱶᱛᱟ ᱥᱟᱜᱟᱲ ᱜᱟᱹᱰᱤ ᱦᱚᱸ ᱩᱱᱟᱹᱜ ᱢᱚᱡᱽ ᱛᱮ, ᱩᱱᱟᱹᱜ ᱥᱩᱜᱩᱲ ᱛᱮ, ᱩᱱᱟᱹᱜ ᱪᱚᱨᱚᱠ ᱛᱮ, ᱩᱱᱟᱹᱜ ᱪᱮᱦᱨᱟ ᱛᱮ ᱥᱟᱢᱟᱝ ᱥᱮᱫ ᱮ ᱜᱩᱰᱨᱟᱹᱣ ᱫᱟᱲᱮᱭᱟᱜᱼᱟ᱾